ᱟᱨ ᱛᱟᱵᱚᱱ ᱱᱚᱰᱮ ᱱᱟᱦᱟᱜ ᱵᱟᱠᱥᱚ ᱦᱟᱛᱟᱣ ᱦᱩᱭᱩᱜ ᱠᱟᱱᱟ, ᱱᱚᱜᱼᱚ ᱱᱚᱣᱟ᱾ ᱢᱟᱭᱥᱩᱨ ᱥᱮᱱᱰᱮᱞ ᱜᱳᱞᱰ ᱢᱮᱱᱟᱜᱼᱟ᱾ ᱟᱫᱚ ᱛᱟᱵᱚᱱ ᱟᱵᱚ ᱵᱟᱠᱷᱨᱟ ᱫᱚ ᱱᱟᱦᱟᱜ ᱛᱚᱥᱞᱟ ᱨᱮ ᱯᱟᱲᱟᱣ ᱟᱠᱟᱱᱟ ᱟᱨ ᱱᱚᱣᱟ ᱛᱮᱜᱮ ᱱᱟᱦᱟᱜ ᱵᱚᱱ ᱧᱩ ᱧᱚᱜᱮᱜᱼᱟ᱾ ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱵᱟᱡᱟᱨ ᱥᱮᱱ ᱪᱟᱞᱟᱣ ᱦᱩᱭᱩᱜ ᱞᱟᱹᱜᱤᱫ᱾ ᱟᱨ ᱵᱟᱡᱟᱨ ᱢᱟᱱᱮ ᱱᱟᱦᱟᱜ ᱟᱞᱮ ᱫᱚ ᱵᱚᱦᱲᱟᱜᱩᱲᱟᱹ ᱵᱟᱡᱟᱨ ᱛᱟᱞᱮ᱾ ᱟᱨ ᱵᱚᱦᱲᱟᱜᱩᱲᱟᱹ ᱵᱟᱡᱟᱨ ᱠᱷᱚᱱᱟᱜ ᱱᱟᱦᱟᱜ ᱤᱧ ᱵᱟᱵᱟ ᱞᱟᱹᱜᱤᱫ ᱪᱮᱫ ᱠᱚ ᱱᱟᱦᱟᱜ ᱥᱟᱢᱟᱱ ᱠᱚ ᱟᱹᱜᱩ ᱦᱩᱭᱩᱜ ᱠᱟᱱᱟ ᱦᱟᱸᱜ, ᱦᱮᱸ ᱪᱮ᱾ ᱚᱵᱷᱤᱡᱤᱛ ᱢᱟᱱᱰᱤ ᱞᱟᱹᱜᱤᱫ ᱱᱟᱦᱟᱜ ᱥᱟᱢᱟᱱ ᱠᱚ ᱟᱹᱜᱩ ᱦᱩᱭᱩᱜ ᱞᱟᱹᱜᱤᱫ᱾ ᱟᱨ ᱵᱟᱹᱦᱩ ᱛᱟᱵᱚᱱᱮ ᱨᱮᱰᱤᱜ ᱠᱟᱱᱟ ᱟᱨ ᱤᱧ ᱫᱚ ᱱᱟᱦᱟᱜ ᱤᱧ ᱨᱮᱰᱤ ᱪᱟᱵᱟ ᱟᱠᱟᱱᱟ᱾ ᱟᱨ ᱛᱟᱵᱚᱱ ᱚᱱᱮ ᱯᱟᱹᱪᱷᱞᱟᱹ ᱥᱮᱫ ᱨᱮ ᱚᱱᱟ ᱰᱟᱭᱠᱚᱨ ᱵᱟᱹᱵᱩ ᱫᱚ ᱱᱟᱦᱟᱜ ᱱᱟᱣᱟᱱᱟᱜ ᱠᱚᱵᱷᱟᱨ ᱮ ᱦᱮᱡ ᱟᱠᱟᱱᱟ, ᱚᱱᱟ ᱫᱚ ᱱᱟᱦᱟᱜ ᱵᱟᱹᱧ ᱫᱮᱠᱷᱟᱣᱟᱫ ᱯᱮ ᱛᱟᱵᱚᱣᱟ᱾ ᱟᱨ ᱱᱤᱛᱚᱜᱟᱜ ᱫᱚ ᱱᱟᱦᱟᱜ ᱜᱟᱱ ᱟᱠᱟᱱᱟ, ᱚᱱᱮ ᱚᱱᱠᱟ ᱛᱟᱵᱚᱱ᱾ ᱚᱱᱟ ᱯᱩᱨᱟᱹ ᱟᱹᱰᱤ ᱪᱮᱦᱨᱟ ᱜᱟᱱ ᱟᱠᱟᱱᱟ ᱢᱩᱪᱟᱹᱫ ᱫᱷᱟᱹᱵᱤᱡ᱾ ᱟᱨ ᱢᱟᱲᱟᱝ ᱛᱮ ᱚᱱᱠᱟ ᱵᱟᱝ ᱜᱟᱱ ᱞᱮᱱᱟ᱾ ᱴᱷᱤᱠ ᱜᱮ ᱛᱟᱵᱚᱱ ᱱᱟᱦᱟᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱢᱟ, ᱪᱮᱫ ᱠᱚ ᱱᱟᱦᱟᱜ ᱟᱹᱜᱩ ᱦᱩᱭᱩᱜ ᱠᱟᱱᱟ᱾ ᱛᱚ ᱫᱮᱞᱟ ᱵᱟᱝ ᱰᱮᱨᱤ ᱠᱟᱛᱮ ᱵᱟᱡᱟᱨ ᱵᱚᱱ ᱥᱮᱴᱮᱨ ᱩᱛᱟᱹᱨ ᱞᱮᱱ ᱜᱮ᱾ ᱱᱚᱜᱼᱚ ᱠᱤᱱ ᱱᱟᱦᱟᱜ ᱞᱤᱧ ᱦᱟᱛᱟᱣ ᱠᱮᱜᱼᱟ ᱵᱟᱹᱵᱩ ᱞᱟᱹᱜᱤᱫ ᱜᱩᱸᱡᱤ᱾ ᱱᱚᱣᱟ ᱫᱚ ᱵᱮᱱᱤᱭᱟᱱ ᱠᱟᱱᱟ ᱟᱨ ᱱᱚᱣᱟ ᱨᱮᱱᱟᱜ ᱯᱮᱱᱴ ᱱᱚᱜᱼᱚᱭ ᱛᱟᱨᱟᱱ, ᱟᱨ ᱱᱚᱣᱟ ᱨᱮ ᱥᱮᱴ ᱢᱮᱱᱟᱜᱼᱟ, ᱯᱮᱱᱴ ᱟᱨ ᱵᱮᱱᱤᱭᱟᱱ᱾ ᱟᱨ ᱛᱟᱵᱚᱱ ᱱᱚᱰᱮ ᱱᱟᱦᱟᱜ ᱵᱟᱠᱥᱚ ᱦᱟᱛᱟᱣ ᱦᱩᱭᱩᱜ ᱠᱟᱱᱟ, ᱱᱚᱜᱼᱚ ᱱᱚᱣᱟ᱾ ᱟᱨ ᱪᱮᱫ ᱠᱚ ᱱᱟᱦᱟᱜ ᱦᱟᱛᱟᱣ ᱦᱩᱭᱩᱜ ᱠᱟᱱᱟ? ᱱᱚᱛᱮ ᱨᱮ ᱵᱟᱹᱦᱩ ᱪᱮᱫ ᱠᱚᱭ ᱵᱟᱪᱷᱟᱣᱮᱜᱼᱟ? ᱪᱮᱫ ᱠᱚ? ᱫᱟᱜ ᱧᱩ ᱵᱩᱛᱩᱞ᱾ ᱟᱹᱰᱤ ᱧᱩᱛ ᱜᱮᱢ ᱧᱮᱞᱚᱜ ᱠᱟᱱᱟ᱾ আচ্ছা, ছোট হয়ে যাবে নাকি? ছোট হবে? ওই। তাহলে এরপরে আলাদা সিস্টেম আছে যেমন। কেমনটা? ହ୍ୟାଣ୍ଡେଲ ବାଲା ଯେନ୍ ନାଇଁ ଥାଏ, ହ୍ୟାଣ୍ଡେଲ ନାଇଁ ଥିଲେ ମାନେ ଢାକନାଟା ନିହାତି ଦରକାର। ᱱᱚᱜᱼᱚ ᱱᱟ ᱛᱷᱟᱹᱨᱤ ᱠᱚ ᱱᱟᱦᱟᱜ ᱞᱤᱧ ᱦᱟᱛᱟᱣ ᱠᱟᱜᱼᱟ, ᱱᱚᱣᱟ ᱠᱚ᱾ ᱟᱨ ᱢᱤᱫ ᱫᱷᱟᱣ ᱨᱮ ᱱᱟᱦᱟᱜ ᱚᱲᱟᱜ ᱨᱮᱞᱤᱧ ᱫᱮᱠᱷᱟᱣ ᱟᱯᱮᱭᱟ ᱱᱟᱦᱟᱜ ᱪᱮᱫ ᱠᱚᱞᱤᱧ ᱦᱟᱛᱟᱣᱟ ᱥᱮ᱾ ᱦᱳᱭ᱾ ᱟᱨ ᱴᱤᱯᱤᱱ ᱱᱟᱦᱟᱜ ᱛᱟᱵᱚᱱ ᱱᱚᱜᱼᱚ ᱱᱟ ᱦᱟᱛᱟᱣ ᱦᱩᱭᱱᱟ᱾ ᱱᱟᱥᱛᱟ ᱠᱚ ᱫᱚᱦᱚ ᱞᱟᱹᱜᱤᱫ᱾ ᱦᱮᱸ ᱥᱮ? ᱦᱳᱭ᱾ ᱛᱤᱱᱟᱹᱜ ᱱᱟᱦᱟᱜ ᱠᱚ ᱦᱤᱥᱟᱹᱵ ᱟᱹᱞᱤᱧ ᱠᱟᱱᱟ ᱱᱟᱦᱟᱜ᱾ কত করে নেবেন? 30 টাকা, হ্যাঁ। 650। তুমি ᱟᱫᱚ ᱡᱮᱱᱩᱭᱤᱱ ᱫᱟᱢ, 20 ᱴᱟᱠᱟ 25 ᱴᱟᱠᱟ ᱵᱮᱵᱽᱥᱟ ᱠᱚᱨᱚ ᱱᱟ᱾ ᱛᱳᱢᱟᱨ ᱵᱮᱵᱽᱥᱟ ᱧᱩᱢᱩ ᱧᱩᱢᱩ᱾ ᱡᱚᱛᱚ ᱨᱮ 2100 ᱴᱟᱠᱟ ᱞᱤᱧ ᱵᱤᱞ ᱠᱟᱫᱟ᱾ ᱚᱱᱞᱟᱭᱤᱱ ᱮᱢᱟᱜ ᱫᱮᱭᱟ᱾ ᱟᱫᱚ ᱛᱟᱵᱚᱱ ᱱᱤᱛᱚᱜ ᱫᱚ ᱱᱟᱦᱟᱜ ᱚᱲᱟᱜ ᱞᱤᱧ ᱥᱮᱴᱮᱨ ᱩᱛᱟᱹᱨ ᱟᱠᱟᱱᱟ, ᱟᱨ ᱪᱮᱫ ᱠᱚ ᱱᱟᱦᱟᱜ ᱞᱤᱧ ᱟᱹᱜᱩ ᱟᱠᱟᱫᱼᱟ, ᱱᱤᱛᱚᱜ ᱫᱚ ᱱᱟᱦᱟᱜ ᱢᱤᱢᱤᱫᱴᱟᱝ ᱛᱮ ᱱᱟᱦᱟᱜ ᱵᱚᱱ ᱧᱮᱞᱟ᱾ ᱫᱮᱞᱟ, ᱟᱨ ᱤᱧ ᱵᱟᱵᱟ ᱦᱚᱸᱭ ᱦᱮᱡ ᱩᱛᱟᱹᱨ ᱟᱠᱟᱱᱟ᱾ ᱟᱫᱚ ᱵᱟᱠᱥᱟᱭ ᱠᱩᱥᱤᱭᱟᱜ ᱠᱟᱱᱟ ᱥᱮ ᱵᱟᱝᱟ? ᱱᱚᱛᱮ ᱠᱚᱭᱚᱜ ᱠᱟᱛᱮ ᱞᱟᱹᱭ ᱢᱮ, ᱠᱩᱥᱤᱭᱟᱜ ᱠᱟᱱᱟ ᱥᱮ ᱵᱟᱝᱟ? ᱦᱮᱸ᱾ ᱦᱮᱸ᱾ ᱱᱚᱣᱟ ᱛᱟᱵᱚᱱ ᱫᱚ ᱱᱚᱣᱟ ᱨᱮ ᱴᱤᱯᱷᱤᱱ ᱠᱚ ᱫᱚᱦᱚ ᱵᱟᱲᱟ ᱞᱟᱹᱜᱤᱫ, ᱟᱨ ᱱᱚᱣᱟ ᱛᱟᱵᱚᱱ ᱫᱚ ᱱᱟᱦᱟᱜ ᱵᱟᱹᱞᱤᱥ ᱠᱟᱱᱟ, ᱟᱨ ᱱᱚᱣᱟ ᱛᱟᱵᱚ ᱛᱷᱟᱹᱨᱤ ᱠᱟᱱᱟ, ᱟᱨ ᱱᱚᱣᱟ ᱛᱟᱵᱚ ᱫᱚ ᱫᱟᱜ ᱵᱳᱛᱚᱞ ᱠᱟᱱᱟ, ᱟᱨ ᱱᱚᱣᱟ ᱛᱟᱵᱚ ᱫᱚ ᱢᱮᱱᱟᱜᱼᱟ ᱵᱮᱰᱥᱤᱴ, ᱵᱟᱹᱞᱤᱥ ᱠᱚᱵᱷᱟᱨ ᱱᱚᱸᱰᱮ ᱫᱚ ᱢᱮᱱᱟᱜᱼᱟ᱾ ᱛᱟᱨᱯᱚᱨᱮ ᱱᱚᱸᱰᱮ ᱫᱚ ᱢᱮᱱᱟᱜᱼᱟ ᱢᱚᱥᱟᱨᱤ, ᱱᱚᱣᱟ ᱫᱚ ᱱᱟᱦᱟᱜ ᱢᱚᱥᱟᱨᱤ ᱠᱟᱱᱟ᱾ ᱟᱨ ᱱᱚᱣᱟ ᱯᱩᱱᱚᱢ ᱰᱨᱮᱥ ᱨᱮ ᱦᱟᱛᱟᱣ ᱦᱩᱭ ᱠᱟᱱᱟ᱾ ᱱᱚᱣᱟ ᱨᱮᱫᱚ ᱪᱮᱫ ᱠᱚ ᱢᱮᱱᱟᱜᱼᱟ ᱱᱟᱦᱟᱜ ᱵᱚᱱ ᱧᱮᱞᱟ᱾ ᱮ ᱵᱟᱵᱟ, ᱟᱹᱰᱤ ᱠᱤᱪᱷᱩ ᱫᱮᱭᱟ, ᱟᱹᱰᱤ ᱠᱤᱪᱷᱩ ᱢᱮᱱᱟᱜᱼᱟ ᱵᱷᱟᱹᱭ ᱱᱚᱰᱮ ᱫᱚ᱾ ᱧᱮᱞ ᱪᱟᱵᱟ ᱫᱟᱲᱮᱭᱟᱜᱼᱟ ᱵᱚᱱ ᱥᱮ ᱵᱟᱝ, ᱪᱮᱥᱴᱟᱭᱮᱫᱼᱟ ᱵᱚᱱ, ᱦᱮᱸ ᱥᱮ᱾ ये डाबर रेड का है, 200 ग्राम का, 200 ग्राम का᱾ ᱟᱨ ᱱᱚᱣᱟ ᱥᱟᱞᱟᱜ ᱜᱮ ᱱᱟᱦᱟᱜ ᱱᱚᱣᱟ ᱫᱚ ᱱᱟᱦᱟᱜ ᱯᱷᱨᱤ ᱠᱚ ᱮᱢ ᱟᱠᱟᱜᱼᱟ᱾ ᱟᱨ ᱱᱚᱣᱟ ᱫᱚ ᱱᱟᱦᱟᱜ ᱰᱮᱞᱤ ᱦᱚᱨᱚᱜ ᱵᱟᱠᱷᱨᱟ, ᱚᱱᱟ ᱫᱚ ᱱᱟᱦᱟᱜ ᱦᱟᱸᱰᱮ ᱵᱚᱱ ᱧᱮᱞ ᱟᱠᱟᱫᱼᱟ ᱵᱚᱦᱲᱟ ᱜᱩᱰᱟᱹ ᱨᱮ, ᱚᱱᱟ ᱫᱚ ᱵᱟᱵᱚᱱ ᱧᱮᱞᱟ᱾ ᱛᱚ ᱱᱚᱰᱮ ᱵᱚᱱ ᱧᱮᱞᱟ ᱱᱟᱦᱟᱜ ᱥᱟᱨᱯᱷ ᱮᱠᱥᱮᱞ ᱢᱮᱱᱟᱜᱼᱟ ᱦᱟᱯ ᱠᱤᱞᱳ, ᱛᱟᱨᱯᱚᱨᱮ ᱰᱟᱵᱚᱨ ᱥᱚᱨᱥᱚ ᱢᱮᱱᱟᱜᱼᱟ ᱢᱤᱫ ᱵᱟᱱᱰᱤᱞ, ᱟᱨ ᱛᱟᱨᱯᱚᱨᱮ ᱢᱟᱭᱥᱩᱨ ᱥᱮᱱᱰᱮᱞ ᱜᱳᱞᱰ ᱢᱮᱱᱟᱜᱼᱟ ᱢᱚᱬᱮ ᱜᱚᱴᱟᱝ, ᱚᱱᱟ ᱠᱚ ᱛᱟᱵᱚᱱ᱾ ᱴᱷᱤᱠ ᱜᱮᱭᱟ ᱛᱟᱵᱚᱱ, ᱤᱱᱟᱹᱜ ᱜᱮ᱾ ᱟᱨ ᱵᱟᱹᱞᱴᱤ ᱠᱚᱫᱚ? ᱴᱷᱤᱠ ᱜᱮᱭᱟ ᱛᱟᱵᱚᱱ, ᱱᱤᱛᱚᱜ ᱫᱚ ᱱᱟᱦᱟᱜ ᱱᱤᱝᱠᱟᱹ ᱜᱮ᱾ ᱚᱦᱚ, ᱟᱨᱦᱚᱸ ᱵᱟᱹᱞᱴᱤ ᱛᱟᱵᱚᱱ᱾ ᱜᱟᱢᱪᱷᱟ᱾ ᱵᱟᱹᱞᱴᱤ᱾ ᱱᱚᱣᱟ ᱨᱮ ᱜᱟᱢᱪᱷᱟ ᱢᱮᱱᱟᱜᱼᱟ᱾ ᱜᱟᱢᱪᱷᱟ᱾ ᱦᱳᱭ᱾ ᱜᱟᱢᱪᱷᱟ ᱟᱨ ᱡᱚᱜᱽ᱾ ᱱᱚᱣᱟ ᱫᱚ ᱱᱟᱦᱟᱜ ᱞᱟᱹᱰᱩ ᱠᱟᱱᱟ᱾ ᱦᱮᱸ? ᱢᱚᱜᱽ ᱠᱟᱱᱟ, ᱢᱚᱜᱽ᱾ ᱢᱚᱜᱽ ᱠᱟᱱᱟ᱾ ᱚᱦᱚ, ᱱᱚᱣᱟ ᱫᱚ ᱢᱚᱜᱽ ᱠᱟᱱᱟ᱾ ᱢᱚᱜᱽ ᱛᱩᱯᱩ ᱵᱟᱠᱷᱨᱟ ᱱᱚᱣᱟ ᱫᱚ ᱱᱟᱦᱟᱜ᱾ ᱦᱟᱱᱟ ᱫᱚ ᱜᱟᱢᱪᱷᱟ ᱛᱟᱭ᱾ ᱜᱟᱢᱪᱷᱟ ᱥᱮ ᱵᱟᱵᱟᱢ ᱵᱟᱲᱟᱭᱟ? ᱦᱮᱸ᱾ ᱫᱷᱩᱛᱤᱢ ᱵᱟᱲᱟᱭᱟ ᱥᱮ ᱵᱟᱝ? ᱦᱮᱸ᱾ ᱟᱪᱪᱷᱟ, ᱢᱟᱥᱮ ᱫᱷᱩᱛᱤ ᱵᱤᱰᱟᱹᱣ ᱢᱮ ᱛᱚᱵᱮ᱾ ᱟᱨ ᱛᱤᱱᱟᱹᱜ ᱫᱚᱨᱭᱟ ᱮᱢ ᱦᱟᱛᱟᱣ? ᱠᱷᱟᱱᱛᱟ ᱞᱮᱠᱟᱱᱟᱜ? ᱦᱮᱸ᱾ ᱱᱚᱣᱟ ᱫᱚ ᱩᱰᱩᱠ ᱠᱟᱹᱧ᱾ ᱟᱫᱚ ᱫᱷᱩᱛᱤᱜ ᱠᱟᱱ ᱛᱟᱵᱚᱣᱟᱭ᱾ ᱢᱟᱭᱟ ᱫᱷᱩᱛᱤ᱾ ᱪᱮᱫ ᱞᱮᱠᱟᱭ ᱫᱷᱩᱛᱤᱜ ᱠᱟᱱᱟ? ᱵᱟᱹᱵᱩ᱾ ᱱᱚᱝᱠᱟ᱾ ᱱᱚᱝᱠᱟ᱾ ᱛᱟᱨᱯᱚᱨᱮ ᱱᱚᱰᱮ ᱨᱮᱵᱮᱫ ᱮᱱᱟ᱾ ᱦᱩᱭᱱᱟ᱾ ᱜᱟᱱ ᱮᱱᱟ? ᱦᱮᱸ᱾ ᱴᱷᱤᱠ ᱜᱮᱭᱟ, ᱯᱩᱨᱟᱹ ᱦᱤᱥᱟᱹᱵ ᱮᱱᱟ᱾ ᱟᱫᱚ ᱫᱟᱜ ᱩᱰᱩᱠ᱾ ᱟᱨ ᱱᱚᱛᱮ ᱨᱮ ᱱᱟᱦᱟᱜ ᱚᱧᱡᱚᱞᱤ ᱵᱤᱴᱤ ᱦᱮᱡ ᱟᱠᱟᱱᱟᱭ᱾ ᱟᱫᱚ ᱩᱱᱤ ᱞᱟᱹᱭᱮᱫ ᱱᱩᱱᱟᱹᱜ ᱰᱷᱮᱨ ᱯᱮ ᱦᱟᱛᱟᱣ ᱠᱟᱫᱮᱭᱟ ᱫᱟᱫᱟ᱾ ᱠᱩᱥᱤᱭᱟᱜ ᱠᱟᱱᱟᱢ ᱥᱮ ᱵᱟᱝ ᱫᱟᱫᱟ ᱦᱟᱜ ᱱᱚᱣᱟ ᱠᱚ? ᱠᱩᱥᱤᱭᱟᱜ ᱠᱟᱱᱟ? ᱦᱮᱸ, ᱴᱷᱤᱠ, ᱠᱩᱥᱤᱭᱟᱜ ᱠᱟᱱᱟ᱾ ᱦᱚᱸᱜᱼᱚᱭ, ᱤᱧ ᱫᱚ ᱱᱚᱣᱟ᱾ ᱴᱷᱤᱠ ᱜᱮᱭᱟ ᱛᱟᱵᱚᱱ, ᱛᱟᱨᱯᱚᱨᱮ ᱱᱤᱛᱚᱜ ᱫᱚ ᱠᱟᱹᱴᱤᱡ ᱡᱤᱨᱟᱹᱣ ᱵᱟᱲᱟ ᱧᱚᱜ ᱦᱩᱭᱩᱜᱼᱟ᱾ ᱟᱹᱰᱤ ᱥᱤᱛᱩᱝ ᱠᱟᱱᱟ᱾ ᱛᱟᱨᱯᱚᱨᱮ ᱫᱷᱤᱱᱟᱹᱝ ᱥᱮᱫ ᱱᱟᱦᱟᱜ ᱪᱮᱫ ᱠᱚᱵᱚᱱ ᱪᱤᱠᱟᱹᱭᱮᱫᱼᱟ᱾ ᱱᱚᱜᱼᱚᱭ ᱛᱟᱵᱚᱱ ᱠᱟᱱᱴᱷᱟᱲ, ᱱᱤᱛᱚᱜ ᱫᱚ ᱱᱟᱦᱟᱜ ᱱᱚᱣᱟ ᱠᱟᱱᱴᱷᱟᱲ ᱱᱟᱦᱟᱜ ᱜᱮᱫ ᱦᱩᱭᱩᱜ ᱞᱟᱹᱜᱤᱫ ᱱᱟ᱾ ᱱᱚᱰᱮ ᱱᱟᱦᱟᱜ ᱤᱧ ᱟᱹᱜᱩ ᱠᱟᱜᱼᱟ, ᱵᱤᱱᱴᱷᱤ ᱢᱮᱱᱟᱜᱼᱟ, ᱟᱨ ᱱᱚᱣᱟ ᱛᱷᱟᱹᱨᱤ ᱨᱤᱧ ᱜᱮᱫᱟ ᱱᱟᱦᱟᱜ, ᱠᱟᱹᱴᱤᱡ ᱥᱩᱱᱩᱢ ᱠᱟᱹᱴᱤᱡ ᱛᱤᱨᱤᱧ ᱡᱚᱫ ᱧᱚᱜᱟᱜᱼᱟ, ᱤᱱᱟᱹᱠᱷᱟᱱ ᱫᱚ ᱞᱚᱲᱮ ᱠᱚ ᱵᱟᱝ ᱞᱟᱴᱷᱟᱜᱼᱟ, ᱦᱮᱸ ᱪᱮ᱾ 4. ᱟᱫᱚ ᱛᱟᱵᱚᱱ ᱟᱫᱷᱟ ᱜᱮ ᱜᱮᱫ ᱦᱩᱭᱱᱟ, ᱟᱫᱚ ᱟᱫᱷᱟ ᱜᱮᱫ ᱛᱮᱜᱮ ᱱᱟᱦᱟᱜ ᱢᱤᱫ ᱛᱷᱟᱹᱨᱤ ᱦᱩᱭᱱᱟ᱾ ᱟᱫᱚ ᱚᱱᱟᱛᱮ ᱱᱟᱦᱟᱜ ᱱᱚᱣᱟ ᱫᱚ ᱱᱟᱦᱟᱜ ᱵᱟᱹᱧ ᱜᱮᱫ ᱞᱮᱜᱼᱟ, ᱱᱚᱣᱟ ᱫᱚ ᱱᱟᱦᱟᱜ ᱤᱧ ᱥᱟᱨᱮᱡ ᱠᱮᱜᱼᱟ᱾ ᱟᱫᱚ ᱱᱩᱱᱟᱹᱜ ᱱᱟᱦᱟᱜ ᱪᱚᱠᱟᱜ ᱛᱮᱫ ᱩᱰᱩᱠ ᱮᱱᱟ ᱱᱟᱦᱟᱜ᱾ ᱟᱫᱚ ᱛᱟᱵᱚᱱ ᱱᱟᱦᱟᱜ ᱵᱟᱹᱦᱩ ᱪᱟᱞᱟᱣ ᱠᱟᱱᱟ ᱦᱟᱴ, ᱚᱸᱰᱮ ᱠᱷᱚᱱᱟᱜ ᱱᱟᱦᱟᱜ ᱡᱤᱞ ᱱᱟᱦᱟᱜ ᱟᱹᱜᱩᱭᱮᱫᱼᱟ ᱱᱟᱦᱟᱜ᱾ ᱟᱫᱚ ᱱᱟᱦᱟᱜ ᱚᱱᱟ ᱥᱟᱞᱟᱜ ᱱᱟᱦᱟᱜ ᱵᱚᱱ ᱢᱮᱥᱟᱭᱟ ᱱᱟᱦᱟᱜ᱾ ᱟᱨ ᱛᱟᱵᱚᱱ ᱱᱟᱦᱟᱜ ᱱᱤᱛᱚᱜ ᱫᱚ ᱱᱚᱣᱟ ᱠᱷᱟᱱᱴᱟᱲ ᱡᱟᱦᱟᱸ ᱜᱮᱫ ᱠᱟᱱ ᱫᱚ ᱚᱱᱟ ᱱᱟᱦᱟᱜ ᱵᱚᱱ ᱦᱮᱰᱮᱡ ᱧᱚᱜ ᱠᱮᱜᱼᱟ᱾ ᱟᱨ ᱵᱟᱹᱦᱩ ᱛᱟᱵᱚᱱ ᱱᱟᱦᱟᱜ ᱪᱮᱫ ᱮ ᱟᱹᱜᱩ ᱠᱟᱜᱼᱟ, ᱚᱱᱟ ᱱᱟᱦᱟᱜ ᱤᱧ ᱫᱮᱠᱷᱟᱣ ᱟᱯᱮ ᱛᱟᱵᱚᱣᱟ᱾ ᱦᱮᱸ ᱪᱮ, ᱟᱞᱚᱯᱮ ᱦᱟᱱᱛᱮ ᱱᱟᱛᱮ ᱵᱟᱲᱟᱜᱼᱟ, ᱵᱟᱝᱠᱷᱟᱱ ᱯᱮ ᱯᱚᱪᱚᱡᱚᱜᱼᱟ᱾ ᱱᱟᱦᱟᱜ ᱡᱤᱞ ᱫᱚ ᱟᱫᱚ ᱠᱚᱢ ᱫᱷᱟᱨᱟ ᱜᱮᱭᱟ ᱱᱟᱦᱟᱜ᱾ ᱟᱫᱚ ᱦᱚᱲ ᱦᱚᱸᱵᱚᱱ ᱠᱚᱢ ᱫᱷᱟᱨᱟ ᱜᱮᱭᱟ ᱥᱮ, ᱪᱷᱳᱴᱟ ᱯᱚᱨᱤᱵᱟᱨ ᱠᱟᱱᱟ ᱵᱚᱱ ᱟᱵᱚ ᱫᱚ, ᱢᱤᱫᱴᱟᱝ ᱵᱮᱴᱟ ᱟᱨ ᱦᱟᱲᱟᱢ ᱵᱩᱲᱦᱤ᱾ ᱟᱫᱚ ᱢᱚᱴᱟ ᱢᱚᱴᱟ ᱠᱩᱴᱤ ᱢᱮ ᱱᱟᱦᱟᱜ ᱠᱟᱹᱴᱤᱡ ᱱᱟᱦᱟᱜ ᱵᱚᱱ ᱜᱮᱫ ᱥᱟᱭᱤᱡ ᱧᱚᱜᱟ᱾ ᱟᱫᱚ ᱛᱟᱵᱚᱱ ᱱᱟᱦᱟᱜ ᱠᱷᱟᱱᱴᱟᱲ ᱫᱚ ᱱᱟᱦᱟᱜ ᱪᱷᱟᱸᱠᱟᱣ ᱠᱮᱜᱼᱟ᱾ ᱞᱚᱞᱚ ᱱᱟᱦᱟᱜ ᱟᱫᱚ ᱛᱟᱵᱚᱱ ᱵᱷᱟᱯ ᱩᱰᱩᱠᱚᱜ ᱠᱟᱱ ᱜᱮᱭᱟ᱾ ᱟᱫᱚ ᱪᱮᱫ ᱞᱮᱠᱟ ᱱᱟᱦᱟᱜ ᱮ ᱛᱮᱭᱟᱨᱟ ᱤᱧ ᱫᱮᱠᱷᱟᱣ ᱯᱮ ᱛᱟᱵᱚᱣᱟ᱾ ᱵᱟᱹᱦᱩ ᱱᱟᱦᱟᱜ ᱮ ᱛᱮᱭᱟᱨ ᱛᱟᱵᱚᱣᱟ᱾ ᱱᱚᱛᱮ ᱨᱮ ᱱᱟᱦᱟᱜ ᱪᱮᱞᱟᱝ ᱪᱚᱸᱫᱟ ᱟᱠᱟᱱᱟ ᱜᱮᱥ ᱨᱮ᱾ ᱦᱳᱭ᱾ ᱟᱨ ᱛᱟᱵᱚᱱ ᱱᱟᱦᱟᱜ ᱵᱟᱹᱦᱩ ᱱᱟᱦᱟᱜ ᱪᱮᱫ ᱠᱚᱭ ᱵᱮᱵᱚᱥᱛᱷᱟᱭᱮᱫᱼᱟ? ᱪᱮᱫ ᱠᱚᱢ ᱵᱮᱵᱚᱥᱛᱷᱟᱭᱮᱫᱼᱟ? ᱵᱮᱵᱚᱥᱛᱷᱟ ᱫᱚ ᱪᱮᱫ ᱦᱚᱸ ᱵᱟᱝᱟ, ᱨᱟᱹᱥᱩᱱ ᱠᱚᱧ ᱩᱨ ᱞᱟᱜᱟᱱ, ᱡᱤᱨᱟᱹ ᱠᱚᱧ ᱨᱤᱫᱟ, ᱟᱨ ᱨᱟᱹᱥᱩᱱ ᱠᱚ, ᱟᱫᱟ ᱠᱚ᱾ ᱟᱨ ᱩᱛᱩ ᱪᱚᱸᱫᱟ ᱦᱩᱭᱩᱜᱼᱟ᱾ ᱟᱫᱚ ᱨᱟᱹᱥᱩᱱ ᱠᱚ ᱟᱨ ᱯᱮᱸᱭᱟᱡᱽ ᱠᱚ, ᱡᱤᱨᱟᱹ ᱠᱚ, ᱤᱱᱟᱹ ᱠᱚᱜᱮ ᱞᱟᱜᱟᱣ ᱦᱩᱭᱩᱜᱼᱟ, ᱪᱮᱫ ᱦᱚᱸ ᱵᱟᱝ᱾ ᱡᱤᱞ ᱵᱟᱢ ᱜᱮᱫ ᱧᱚᱜᱟ? ᱜᱮᱫ ᱦᱩᱭᱩᱜᱼᱟ, ᱢᱚᱥᱞᱟᱧ ᱪᱷᱟᱲᱟᱣ ᱦᱩᱭ ᱞᱮᱜᱮ᱾ ᱟᱨ ᱛᱟᱵᱚ ᱤᱧ ᱟᱭᱳ ᱟᱨ ᱤᱧ ᱵᱟᱵᱟ ᱫᱚ ᱱᱚᱛᱮ ᱨᱮ ᱯᱷᱮᱱᱤᱧ ᱪᱟᱹᱞᱩ ᱟᱠᱟᱫ ᱠᱤᱱᱟ, ᱦᱟᱱᱛᱮ ᱨᱮ ᱤᱧ ᱵᱟᱵᱟ ᱫᱚ ᱠᱷᱮᱞ ᱡᱚᱝ ᱠᱟᱱᱟ᱾ ᱵᱟᱹᱦᱩ ᱫᱚ ᱱᱟᱦᱟᱜ ᱦᱟᱱᱛᱮ ᱨᱮ ᱪᱟᱞᱟᱣᱮᱱᱟᱭ, ᱵᱟᱲᱜᱮ ᱥᱮᱱᱮ ᱪᱟᱞᱟᱣᱮᱱᱟ᱾ ᱟᱨ ᱱᱚᱛᱮ ᱨᱮ ᱟᱞᱮᱭᱤᱡ ᱥᱮᱛᱟ ᱢᱮᱱᱟᱭᱟ᱾ ᱞᱟᱹᱭ ᱨᱚᱱᱤ, ᱞᱟᱹᱭ᱾ ᱞᱟᱹᱭ ᱢᱮᱥᱮ᱾ ᱪᱮᱫ ᱮᱢ ᱞᱟᱹᱭᱮᱫ? ᱪᱮᱫ ᱮᱢ ᱞᱟᱹᱭᱮᱫᱼᱟ? ᱪᱮᱫ ᱮᱢ ᱞᱟᱹᱭᱮᱫᱼᱟ? ᱞᱟᱹᱭ ᱢᱮ᱾ ᱨᱩᱴᱤ ᱠᱷᱚᱡᱚᱜ ᱠᱟᱱᱟ ᱩᱱᱤ ᱫᱚ᱾ ᱛᱮᱦᱮᱧ ᱫᱚ ᱱᱟᱦᱟᱜ ᱨᱩᱴᱤ ᱵᱟᱞᱮ ᱨᱩᱴᱤᱭᱟ᱾ ᱨᱩᱴᱤ ᱡᱚᱢ ᱯᱟᱹᱨᱠᱟᱹᱣ ᱟᱠᱟᱱ ᱫᱚ᱾ आज के रोटी नहीं मिलेगा, आज को रोटी नहीं मिलेगा। ᱟᱨ ᱵᱟᱹᱦᱩ ᱛᱟᱵᱚᱱ ᱫᱚ ᱱᱚᱛᱮ ᱨᱮ ᱱᱟᱦᱟᱜ ᱦᱚᱭᱚᱝ ᱨᱮ ᱱᱟᱦᱟᱜ ᱯᱟᱨᱠᱚᱢ ᱨᱮ ᱫᱩᱲᱩᱵ ᱠᱟᱛᱮ ᱱᱟᱦᱟᱜ ᱨᱟᱹᱥᱩᱱ ᱩᱨ ᱮ ᱪᱷᱩᱴᱟᱹᱣ ᱮᱱᱟ, ᱵᱟᱝ ᱟᱫᱟᱢ ᱜᱮᱫᱮᱜᱼᱟ ᱵᱟᱝ? ᱦᱳᱭ᱾ ᱟᱫᱚ ᱨᱟᱹᱥᱩᱱ ᱩᱨ ᱠᱟᱹᱴᱤᱡ ᱤᱧ ᱜᱚᱲᱚ ᱧᱚᱜ ᱟᱭ ᱜᱮ ᱛᱟᱵᱚᱱ᱾ ᱟᱫᱚ ᱛᱟᱵᱚᱱ ᱤᱧ ᱫᱚ ᱨᱟᱹᱥᱩᱱ ᱠᱚᱧ ᱩᱨ ᱟᱫᱮᱭᱟ, ᱟᱨ ᱟᱫᱟ ᱫᱚ ᱨᱚᱦᱚᱲ ᱨᱚᱦᱚᱲ ᱜᱮᱭᱟ ᱦᱳᱭ᱾ ᱧᱩᱛ ᱜᱮ ᱧᱮᱞᱚᱜ ᱠᱟᱱ ᱛᱟᱦᱮᱸᱫ ᱛᱮ ᱟᱫᱚ ᱱᱟᱦᱟᱜ ᱱᱚᱜᱼᱚ ᱱᱟ ᱛᱟᱵᱚᱱ ᱰᱚᱢᱚᱰᱟ ᱞᱟᱭᱤᱴ ᱤᱧ ᱵᱮᱵᱚᱦᱟᱨ ᱧᱚᱜ ᱠᱮᱜᱼᱟ᱾ ᱪᱮᱫ ᱞᱮᱠᱟᱭ ᱠᱚᱴᱮᱡᱮᱜᱼᱟ ᱱᱟᱦᱟᱜ ᱫᱮᱠᱷᱟᱣ ᱟᱯᱮ ᱠᱟᱱ ᱛᱟᱵᱚᱱ᱾ ᱵᱟᱭ ᱜᱩᱸᱰᱟᱹ ᱫᱟᱲᱮᱭᱟᱜᱼᱟ ᱵᱟᱹᱦᱩ ᱫᱚ ᱱᱟᱦᱟᱜ᱾ ᱜᱩᱸᱰᱟᱹᱜᱼᱟ, ᱪᱮᱫᱟᱜ ᱵᱟᱭ ᱜᱩᱸᱰᱟᱹᱜᱼᱟ? ᱟᱫᱚ ᱤᱧ ᱜᱮ ᱱᱟᱦᱟᱜ ᱤᱧ ᱜᱩᱸᱰᱟᱹᱭᱟ ᱯᱟᱞᱮᱫ ᱱᱟᱦᱟᱜ᱾ ᱥᱮ ᱪᱮᱫ ᱮᱢ ᱞᱟᱹᱭᱮᱜᱼᱟ? ᱜᱩᱸᱰᱟᱹᱭ? ᱱᱤᱛᱚᱜ ᱫᱚ ᱱᱟᱦᱟᱜ ᱱᱚᱜᱼᱚᱭ ᱤᱧᱟᱹᱜ ᱛᱤ ᱞᱟᱜᱟᱜ ᱠᱟᱱᱟ ᱱᱟᱦᱟᱜ ᱱᱤᱛᱚᱜ ᱫᱚ᱾ ᱵᱟᱹᱦᱩ ᱛᱟᱵᱚᱱ ᱫᱚ ᱦᱟᱱᱛᱮ ᱨᱮ ᱯᱮᱸᱭᱟᱡᱽ ᱮ ᱜᱮᱫᱮᱜᱼᱟ, ᱚᱸᱰᱮ ᱫᱚᱦᱚ ᱡᱟᱣᱨᱟᱭᱮᱜᱼᱟᱭ᱾ ᱟᱫᱚ ᱛᱟᱵᱚᱱ ᱡᱤᱨᱟᱹ ᱛᱮᱫ ᱤᱧ ᱜᱩᱸᱰᱟᱹ ᱟᱫᱮ ᱛᱮ, ᱟᱫᱚ ᱱᱤᱛᱚᱜ ᱫᱚ ᱯᱮᱸᱭᱟᱡᱽ ᱠᱚ ᱨᱟᱹᱥᱩᱱ ᱠᱚ ᱡᱚᱛᱚ ᱢᱮᱥᱟ ᱠᱟᱛᱮ ᱢᱤᱫ ᱴᱷᱮᱱᱮ ᱠᱩᱴᱟᱹᱣᱮᱜᱼᱟ᱾ ᱟᱨ ᱱᱚᱛᱮ ᱨᱮ ᱱᱟᱦᱟᱜ ᱡᱩᱞ ᱠᱮᱜᱼᱟᱭ ᱜᱮᱥ ᱛᱟᱵᱚᱱ, ᱡᱩᱞᱩᱜ ᱠᱟᱱᱟ, ᱵᱟᱯᱮ ᱧᱮᱞ ᱧᱟᱢᱮᱜᱼᱟ ᱦᱳᱭᱛᱳ, ᱚᱱᱮ ᱚᱱᱠᱟ᱾ ᱟᱨ ᱥᱩᱱᱩᱢᱮ ᱫᱩᱞ ᱩᱛᱟᱹᱨ ᱠᱮᱜᱼᱟ ᱞᱚᱵ ᱜᱮ᱾ ᱯᱮᱸᱭᱟᱡᱽ ᱮ ᱠᱷᱟᱸᱡᱚ ᱠᱮᱫ ᱛᱟᱵᱚᱣᱟ ᱞᱚᱵ ᱜᱮ᱾ ᱪᱮᱫ ᱟᱨᱦᱚᱸ ᱪᱮᱫ ᱢᱚᱥᱞᱟ ᱠᱚᱪᱚ ᱱᱚᱣᱟ ᱫᱚ ᱢᱮᱥᱟᱣᱟᱜ ᱠᱟᱱᱟ᱾ ᱥᱟᱥᱟᱝ ᱠᱟᱱᱟ? ᱥᱟᱥᱟᱝ ᱫᱚ᱾ ᱦᱳᱭ᱾ ᱱᱚᱣᱟ ᱫᱚ ᱩᱛᱩ ᱥᱩᱵᱤᱫᱷᱟ ᱧᱚᱜ, ᱞᱚᱜᱚᱱ ᱧᱚᱜ᱾ ᱟᱫᱚ ᱢᱟᱹᱨᱤᱪ ᱠᱚ? ᱦᱳᱭ, ᱠᱟᱹᱴᱤᱡ ᱪᱩᱞᱩᱝ᱾ ᱫᱚᱢᱮ ᱟᱞᱚᱢ ᱢᱟᱹᱨᱤᱪᱟ᱾ ᱵᱟᱭ, ᱱᱚᱣᱟ ᱛᱮᱫᱚ ᱵᱟᱭ ᱡᱷᱟᱞᱚᱜᱼᱟ ᱵᱮᱥᱤ ᱫᱚ᱾ ᱚᱱᱟ ᱥᱟᱠᱟᱢ ᱠᱟᱹᱴᱤᱡ ᱯᱟᱞᱦᱟ ᱠᱟᱹᱡ ᱢᱮᱥᱟᱣᱟᱜ ᱦᱩᱭᱩᱜᱼᱟ᱾ ᱯᱚᱴᱟᱥ ᱯᱟᱞᱦᱟ ᱟᱞᱮ ᱥᱮᱫ ᱫᱚᱢᱮ ᱢᱮᱱᱟᱜᱼᱟ, ᱛᱮᱡᱽ ᱯᱟᱛᱟ᱾ ᱟᱨ ᱦᱟᱱᱮ ᱢᱮᱠᱟ ᱵᱟᱠᱥᱟ ᱩᱰᱩᱠ ᱠᱟᱛᱮ ᱫᱚ ᱢᱚᱥᱞᱟ ᱠᱚ ᱢᱮᱱᱟᱜᱼᱟ, ᱪᱮᱫ ᱠᱚᱪᱚ᱾ ᱱᱤᱭᱟᱹ ᱵᱟᱨᱭᱟ ᱜᱮ ᱞᱟᱜᱟᱜ ᱜᱮᱭᱟ, ᱤᱱᱟᱹᱜ ᱜᱮ᱾ ᱱᱚᱛᱮ ᱨᱮ ᱯᱮᱸᱭᱟᱡᱽ ᱦᱮᱰᱮᱡᱚᱜ ᱠᱟᱱ ᱛᱟᱵᱚᱣᱟ ᱟᱨ ᱱᱚᱛᱮ ᱨᱮ ᱱᱟᱦᱟᱜ ᱢᱚᱥᱞᱟ ᱠᱚ ᱠᱟᱹᱴᱤᱡ ᱞᱮ ᱥᱟᱱᱟ ᱜᱷᱟᱴᱟ ᱧᱚᱜᱮᱜᱼᱟ, ᱫᱟᱜ ᱠᱟᱹᱴᱤᱡ ᱞᱮ ᱞᱟᱜᱟᱣ ᱮᱫᱟ᱾ ᱡᱤᱞ ᱛᱟᱵᱚᱱ ᱟᱹᱨᱩᱵ ᱟᱹᱜᱩ ᱠᱟᱜᱼᱟ᱾ ᱥᱟᱸᱜᱮ ᱩᱛᱟᱹᱨ ᱠᱮᱜᱼᱟ᱾ ᱜᱷᱟᱱᱴᱟ ᱦᱚᱸ ᱟᱫᱚ ᱱᱤᱛᱚᱜ ᱫᱚ ᱡᱤᱞ ᱞᱮᱠᱟ ᱧᱮᱞᱮᱱ ᱛᱟᱵᱚᱣᱟ᱾ ᱢᱚᱥᱞᱟ ᱦᱚᱸ ᱞᱟᱜᱟᱣ ᱩᱛᱟᱹᱨ ᱮᱫᱟ᱾ ᱡᱚᱛᱚᱣᱟᱜ ᱞᱟᱜᱟᱣ ᱮᱫᱟ, ᱠᱷᱟᱹᱞᱤ ᱢᱮᱱ ᱡᱤᱱᱤᱥ ᱵᱟᱹᱠᱤ ᱢᱮᱱᱟᱜᱼᱟ, ᱱᱚᱣᱟ ᱫᱚ ᱦᱩᱭᱩᱜ ᱠᱟᱱᱟ ᱵᱩᱞᱩᱝ᱾ ᱜᱷᱟᱱᱴᱟᱲ ᱫᱚ ᱱᱟᱦᱟᱜ ᱢᱟᱲᱟᱝ ᱨᱮ ᱛᱤᱠᱤ ᱤᱥᱤᱱ ᱟᱠᱟᱱᱟ, ᱠᱷᱟᱹᱞᱤ ᱱᱤᱛᱚᱜ ᱡᱤᱞ ᱤᱥᱤᱱ ᱮᱱ ᱠᱷᱟᱱ ᱜᱮ ᱦᱩᱭᱱᱟ᱾ ᱟᱫᱚ ᱛᱟᱵᱚᱱ ᱯᱩᱨᱟᱹ ᱤᱥᱤᱱ ᱠᱟᱛᱮ ᱱᱚᱜᱼᱚᱭ ᱱᱟᱦᱟᱜ ᱵᱟᱹᱦᱩ ᱯᱩᱨᱟᱹ ᱴᱟᱹᱴᱭᱟᱹ ᱨᱮ ᱞᱩ ᱩᱛᱟᱹᱨ ᱠᱮᱜᱼᱟᱭ᱾ ᱱᱚᱣᱟ ᱫᱚ ᱱᱟᱦᱟᱜ ᱟᱹᱠᱤᱱ ᱮᱸᱜᱟ ᱦᱚᱱ ᱱᱟᱦᱟᱜ ᱵᱟᱨ ᱦᱚᱲ, ᱱᱚᱜᱼᱚ ᱱᱚᱣᱟ ᱫᱚ ᱱᱟᱦᱟᱜ ᱤᱧᱟᱹᱜ ᱱᱟᱦᱟᱜ ᱦᱚᱯᱚᱱ ᱧᱚᱜ ᱜᱮᱭᱟ, ᱢᱟᱨᱟᱝ ᱩᱛᱟᱹᱨ ᱧᱮᱞᱚᱜ ᱠᱟᱱᱟ ᱟᱹᱠᱤᱱᱟᱜ ᱫᱚ ᱱᱚᱜᱼᱚ ᱱᱚᱣᱟ᱾ ᱟᱨ ᱱᱟᱦᱟᱜ ᱪᱮᱞᱟᱝ ᱨᱮ ᱱᱤᱱᱟᱹᱜ ᱥᱟᱨᱮᱡ ᱟᱠᱟᱱᱟ᱾ ᱟᱨ ᱡᱟᱦᱟᱸᱭ ᱠᱚ ᱡᱚᱢ ᱥᱟᱱᱟ ᱯᱮ ᱠᱷᱟᱱ ᱫᱚ ᱱᱟᱦᱟᱜ ᱞᱟᱹᱭ ᱯᱮ, ᱵᱷᱮᱡᱟ ᱟᱯᱮ ᱛᱟᱵᱚᱣᱟᱹᱧ᱾ ᱟᱫᱚ ᱯᱩᱨᱟᱹ ᱠᱤᱱ ᱫᱩᱲᱩᱵ ᱩᱛᱟᱹᱨ ᱠᱟᱱᱟ ᱟᱹᱠᱤᱱ ᱱᱚᱛᱮ ᱨᱮ ᱮᱸᱜᱟ ᱦᱚᱱ᱾ ᱢᱟᱥᱮ ᱵᱟ, ᱡᱚᱢ ᱵᱤᱰᱟᱹᱣ ᱢᱮ, ᱪᱮᱫ ᱞᱮᱠᱟ ᱵᱩᱡᱷᱟᱹᱜ ᱠᱟᱱᱟ? ᱩᱛᱩ ᱡᱚᱢ ᱵᱤᱰᱟᱹᱣ ᱢᱮ ᱥᱮ, ᱩᱛᱩ ᱡᱚᱢ ᱵᱤᱰᱟᱹᱣ ᱢᱮ᱾ ᱩᱛᱩ ᱡᱚᱢ ᱵᱤᱰᱟᱹᱣ ᱢᱮ, ᱫᱟᱠᱟ ᱢᱟ ᱱᱟᱦᱟᱜ ᱫᱤᱱ ᱜᱮᱵᱚᱱ ᱵᱟᱲᱟᱭᱟ, ᱚᱱᱠᱟ ᱜᱮ ᱵᱩᱡᱷᱟᱹᱜᱼᱟ᱾ ᱥᱮ ᱩᱛᱩ ᱡᱚᱢ ᱵᱤᱰᱟᱹᱣ ᱢᱮ᱾ ᱡᱚᱛᱚ ᱜᱮ ᱡᱤᱞ ᱞᱮᱠᱟ ᱧᱮᱞᱚᱜ ᱠᱟᱱᱟ, ᱡᱚᱛᱚ ᱡᱤᱞ ᱠᱟᱱᱟ, ᱦᱳᱭ᱾ ᱚᱱᱟ ᱜᱮ ᱡᱚᱢ ᱢᱮ ᱛᱟᱦᱞᱮ᱾ ᱥᱩᱯᱟᱨ, ᱯᱩᱨᱟᱹ ᱮᱠ ᱱᱚᱢᱵᱚᱨ᱾ ᱫᱟᱠᱟ ᱠᱚ ᱡᱚᱢ ᱦᱩᱭ ᱠᱟᱛᱮ ᱟᱫᱚ ᱱᱤᱛᱚᱜ ᱫᱚ ᱱᱟᱦᱟᱜ ᱛᱚᱣᱟ ᱞᱮ ᱧᱩᱭ ᱞᱟᱹᱜᱤᱫ ᱱᱟ᱾ ᱟᱫᱚ ᱛᱟᱵᱚᱱ ᱟᱵᱚ ᱵᱟᱠᱷᱨᱟ ᱫᱚ ᱱᱟᱦᱟᱜ ᱛᱚᱥᱞᱟ ᱨᱮ ᱯᱟᱲᱟᱣ ᱟᱠᱟᱱᱟ ᱟᱨ ᱱᱚᱣᱟ ᱛᱮᱜᱮ ᱱᱟᱦᱟᱜ ᱵᱚᱱ ᱧᱩ ᱧᱚᱜᱮᱜᱼᱟ᱾